ᱥᱚᱨᱯᱚᱧᱪ ᱜᱚᱢᱠᱮ, ᱡᱚᱦᱟᱨ ᱜᱮ, ᱡᱚᱦᱟᱨ ᱜᱮ᱾ ᱟᱫᱚ ᱪᱮᱫ ᱠᱚ ᱴᱟᱴᱠᱟ ᱜᱮ ᱞᱟᱹᱠᱛᱤ ᱯᱟᱲᱟᱣᱮᱱᱟ ᱥᱮ ᱩᱭᱦᱟᱹᱨ ᱠᱤᱫᱤᱧ ᱫᱚᱵᱤᱱ? ᱣᱟᱨᱰ ᱢᱮᱢᱵᱟᱨ ᱜᱚᱢᱠᱮ, ᱡᱚᱦᱟᱨ ᱜᱮ, ᱡᱚᱦᱟᱨ ᱜᱮ᱾ ᱦᱳᱭ, ᱱᱟᱥᱮᱱᱟᱜ ᱞᱟᱹᱠᱛᱤ ᱟᱹᱵᱤᱱ ᱥᱟᱞᱟᱜ ᱠᱟᱹᱴᱤᱡ ᱛᱟᱦᱮᱸ ᱠᱟᱱᱟ, ᱚᱱᱟ ᱠᱷᱟᱹᱛᱤᱨ ᱞᱤᱧ ᱦᱚᱦᱚᱣᱟᱫ ᱵᱤᱱᱟ᱾ ᱪᱮᱫ ᱞᱟᱹᱠᱛᱤ ᱟᱫᱚ? ᱢᱟ ᱞᱟᱹᱭ ᱥᱚᱫᱚᱨ ᱵᱤᱱ, ᱪᱮᱫ ᱨᱚᱯᱚᱲ ᱠᱚ ᱢᱮᱱᱟᱜᱼᱟ? ᱨᱚᱯᱚᱲ ᱫᱚ ᱦᱩᱭᱩᱜ ᱠᱟᱱᱟ, ᱱᱚᱜᱼᱚᱭ ᱡᱮ ᱠᱣᱟᱨᱮᱱᱴᱟᱭᱤᱱ ᱥᱮᱱᱴᱟᱨ ᱨᱮ ᱟᱹᱵᱤᱱ ᱵᱤᱱ ᱰᱤᱭᱩᱴᱤᱭᱮᱫ ᱫᱚ, ᱟᱨ ᱪᱮᱫ ᱠᱚ ᱮᱴᱠᱮᱴᱚᱬᱮ ᱦᱩᱭᱩᱜ ᱠᱟᱱᱟ ᱥᱮ ᱡᱷᱚᱛᱚᱱᱟᱜ ᱜᱮ ᱴᱷᱤᱠ ᱴᱷᱟᱠ ᱪᱟᱹᱞᱩ ᱟᱠᱟᱱᱟ? ᱥᱚᱨᱯᱚᱧᱪ ᱜᱚᱢᱠᱮ, ᱚᱱᱟ ᱠᱟᱛᱷᱟ ᱠᱚᱫᱚ ᱟᱞᱚᱵᱤᱱ ᱞᱟᱹᱭᱟ ᱥᱮ᱾ ᱚᱱᱟ ᱠᱟᱛᱷᱟ ᱠᱚ ᱟᱸᱡᱚᱢ ᱞᱮᱠᱷᱟᱱ ᱤᱧ ᱢᱟ ᱚᱠᱟ ᱞᱮᱠᱟ ᱪᱚᱝ ᱤᱧ ᱵᱩᱡᱷᱟᱹᱣᱮᱫᱼᱟ᱾ ᱪᱮᱫ ᱵᱤᱱ ᱞᱟᱹᱭᱮᱫᱼᱟ ᱥᱚᱨᱯᱚᱧᱪ ᱜᱚᱢᱠᱮ? ᱰᱤᱭᱩᱴᱤ ᱰᱤᱭᱩᱴᱤ ᱛᱮ ᱮᱠᱞᱟ ᱦᱚᱲ ᱟᱹᱞᱤᱧᱟᱜ ᱦᱟᱞᱚᱛ ᱠᱚ ᱠᱷᱟᱨᱟᱯ ᱪᱟᱵᱟᱭᱮᱱᱟ᱾ ᱱᱟᱥᱮᱱᱟᱜ ᱡᱩᱫᱤ ᱵᱤᱱ ᱜᱚᱲᱚᱣᱟᱞᱤᱧᱟ ᱛᱟᱞᱟᱨᱮ ᱛᱟᱞᱟᱨᱮ, ᱟᱹᱰᱤ ᱱᱟᱯᱟᱭ ᱠᱚᱜᱼᱟ ᱦᱩᱱᱟᱹᱝ᱾ ᱵᱟᱝᱟ ᱣᱟᱨᱰ ᱢᱮᱢᱵᱟᱨ ᱜᱚᱢᱠᱮ, ᱜᱚᱲᱚ ᱠᱟᱛᱷᱟ ᱠᱚᱫᱚ ᱟᱞᱚᱵᱤᱱ ᱢᱮᱱᱟ᱾ ᱟᱹᱞᱤᱧ ᱟᱹᱰᱤ ᱵᱤᱡᱤ ᱦᱚᱲ, ᱦᱟᱱᱛᱮ ᱱᱟᱛᱮ ᱢᱤᱴᱤᱝ ᱠᱚᱞᱤᱧ ᱥᱮᱱᱚᱜ ᱠᱟᱱᱟ ᱟᱨ ᱚᱠᱛᱚ ᱠᱚᱦᱚᱸ ᱵᱟᱹᱞᱤᱧ ᱧᱟᱢᱮᱜᱼᱟ᱾ ᱚᱱᱟ ᱠᱷᱟᱹᱛᱤᱨ ᱟᱹᱵᱤᱱ ᱜᱮ ᱰᱤᱭᱩᱴᱤ ᱦᱟᱛᱟᱲ ᱵᱤᱱ᱾ ᱚᱱᱟ ᱰᱤᱭᱩᱴᱤ ᱠᱟᱛᱷᱟ ᱪᱮᱫ ᱵᱤᱱ ᱞᱟᱹᱭᱮᱜᱼᱟ ᱜᱚᱢᱠᱮ? ᱟᱹᱞᱤᱧᱟᱜ ᱦᱟᱞᱚᱛ ᱯᱩᱨᱟᱹ ᱠᱷᱟᱨᱟᱯ ᱪᱟᱵᱟᱭᱮᱱᱟ᱾ ᱟᱨ ᱚᱱᱟ ᱵᱤᱫᱟᱹᱞ ᱨᱮ ᱡᱮ ᱱᱩᱠᱩ ᱡᱮ ᱠᱚᱲᱟ ᱠᱩᱲᱤ ᱡᱟᱦᱟᱸ ᱞᱮᱠᱟᱜ ᱠᱟᱱᱟ ᱠᱚ ᱠᱣᱟᱨᱮᱱᱴᱟᱭᱤᱱ ᱥᱮᱱᱴᱟᱨ ᱨᱮ, ᱠᱷᱟᱹᱞᱤ ᱠᱚ ᱫᱩᱞᱟᱹᱲᱮᱜᱼᱟ ᱡᱮ ᱱᱚᱝᱠᱟ, ᱟᱹᱞᱤᱧ ᱢᱟ ᱧᱮᱞ ᱧᱮᱞ ᱛᱮ ᱵᱚᱦᱚᱜ ᱠᱚ ᱟᱹᱪᱩᱨᱚᱜ ᱠᱟᱱ ᱛᱟᱹᱞᱤᱧᱟ᱾ ᱮᱭᱟ, ᱟᱯᱮ ᱫᱚ ᱠᱣᱟᱨᱮᱱᱴᱟᱭᱤᱱ ᱥᱮᱱᱴᱟᱨ ᱨᱮ ᱢᱮᱱᱟᱜ ᱯᱮᱭᱟ, ᱠᱳᱨᱳᱱᱟ ᱠᱚ ᱧᱟᱢ ᱮᱢᱟᱱ ᱯᱮᱭᱟ, ᱫᱩᱞᱟᱹᱲ ᱦᱚᱸ ᱵᱟᱝ ᱠᱚ ᱵᱚᱛᱚᱨᱚᱜ ᱠᱟᱱ ᱫᱚ, ᱛᱟᱹᱦᱩ ᱠᱚ ᱫᱩᱞᱟᱹᱲᱮᱫ ᱠᱚᱣᱟ᱾ ᱟᱹᱞᱤᱧ ᱢᱟ ᱥᱟᱢᱵᱲᱟᱣ ᱥᱟᱢᱵᱲᱟᱣ ᱛᱮ ᱢᱩᱥᱠᱤᱞ ᱜᱮᱞᱤᱧ ᱵᱩᱡᱷᱟᱹᱣ ᱪᱟᱵᱟ ᱠᱮᱜᱼᱟ᱾ ᱣᱟᱨᱰ ᱢᱮᱢᱵᱟᱨ ᱜᱚᱢᱠᱮ, ᱣᱟᱨᱰ ᱢᱮᱢᱵᱟᱨ ᱜᱚᱢᱠᱮ, ᱱᱚᱛᱮ ᱵᱟᱥᱚᱱᱛᱤ ᱵᱤᱱ ᱧᱮᱞ ᱠᱟᱫᱮᱭᱟ? ᱮᱱᱟᱝ ᱠᱷᱚᱱᱤᱧ ᱯᱟᱱᱛᱮᱭᱮ ᱠᱟᱱᱟ, ᱧᱟᱢ ᱜᱮ ᱵᱟᱹᱧ ᱧᱟᱢ ᱫᱟᱲᱮᱭᱟᱭ ᱠᱟᱱᱟ᱾ ᱡᱩᱫᱤ ᱵᱤᱱ ᱧᱮᱞ ᱠᱟᱫᱮ ᱠᱷᱟᱱ ᱞᱟᱹᱭ ᱵᱤᱱ ᱥᱮ, ᱠᱟᱹᱴᱤᱡ ᱨᱚᱯᱚᱲ ᱢᱮᱱᱟᱜᱼᱟ᱾ ᱦᱟᱯᱮᱭᱟ, ᱛᱷᱤᱨᱚᱜ ᱢᱮ᱾ ᱵᱟᱥᱚᱱᱛᱤ, ᱵᱟᱥᱚᱱᱛᱤ ᱠᱟᱛᱮ ᱮ ᱫᱟᱹᱲ ᱦᱮᱡ ᱮᱱᱟᱭ ᱦᱟᱸᱰᱮ᱾ ᱮᱭᱟ, ᱟᱢ ᱢᱟ ᱠᱣᱟᱨᱮᱱᱴᱟᱭᱤᱱ ᱥᱮᱱᱴᱟᱨ ᱨᱮ ᱢᱮᱱᱟᱜ ᱢᱮᱭᱟ, ᱢᱮᱱ ᱫᱚ ᱢᱤᱫᱴᱟᱝ ᱨᱩᱢ ᱵᱷᱤᱛᱤᱨ ᱨᱮᱯᱮ ᱛᱟᱦᱮᱱᱟ, ᱥᱟᱲᱟ ᱜᱚᱴᱟᱢ ᱫᱟᱹᱲ ᱵᱟᱲᱟᱭᱮᱫᱼᱟ, ᱠᱩᱲᱤ ᱜᱮᱢ ᱯᱟᱸᱡᱟ ᱵᱟᱲᱟᱭᱮᱫ ᱠᱚᱣᱟ᱾ ᱤᱧ ᱫᱚ ᱪᱤᱞᱤᱭᱟ, ᱟᱢᱤᱡ ᱢᱤᱰᱤᱭᱮᱴᱚᱨ ᱮᱢ ᱧᱟᱢ ᱠᱤᱫᱤᱧᱟ ᱥᱮ ᱪᱮᱫ? ᱨᱟᱭᱵᱟᱨ ᱦᱟᱲᱟᱢᱵᱟ, ᱤᱧᱮᱢ ᱠᱩᱞᱤᱧ ᱠᱟᱱ ᱫᱚ ᱵᱟᱥᱚᱱᱛᱤ ᱚᱠᱟᱭᱮᱱᱟᱭ? ᱥᱟᱲᱟ ᱠᱷᱟᱹᱛᱤᱨ ᱜᱮ ᱵᱟᱹᱱᱩᱜᱼᱟ, ᱣᱟᱨᱰ ᱢᱮᱢᱵᱟᱨ ᱠᱟᱹᱱᱟᱹᱧ, ᱱᱟᱥᱮᱱᱟᱜ ᱦᱚᱸ ᱵᱟᱢ ᱠᱷᱟᱹᱛᱤᱨᱟᱹᱧ ᱠᱟᱱᱟ᱾ ᱪᱟᱞᱟᱜ ᱢᱮ, ᱫᱩ, ᱠᱣᱟᱨᱮᱱᱴᱟᱭᱤᱱ ᱥᱮᱱᱴᱟᱨ ᱨᱮ ᱛᱟᱦᱮᱱ ᱢᱮ᱾ ᱦᱟᱸᱰᱮ ᱠᱩᱲᱤ ᱯᱟᱱᱛᱮ ᱫᱟᱹᱲ ᱦᱮᱡ ᱮᱱᱟ᱾ ᱟᱫᱚ ᱣᱟᱨᱰ ᱢᱮᱢᱵᱟᱨ ᱜᱚᱢᱠᱮ, ᱱᱟᱥᱮᱱᱟᱜ ᱨᱚᱯᱚᱲ ᱛᱟᱦᱮᱸᱜᱼᱟ ᱥᱮ, ᱚᱱᱟ ᱠᱷᱟᱹᱛᱤᱨᱤᱧ ᱯᱟᱱᱛᱮᱭᱮ ᱠᱟᱱ ᱛᱟᱦᱮᱸᱜᱼᱟ᱾ ᱨᱚᱯᱚᱲ ᱛᱟᱦᱮᱸ ᱠᱟᱱᱟ ᱵᱟ? ᱥᱟᱲᱟ, ᱟᱯᱮ ᱫᱚ ᱪᱮᱫ ᱱᱚᱣᱟ ᱫᱚ ᱫᱩᱞᱟᱹᱲ ᱥᱮᱱᱴᱟᱨ ᱯᱮ ᱧᱟᱢ ᱠᱮᱜᱼᱟ? ᱯᱟᱨᱠ ᱯᱮ ᱵᱷᱟᱹᱵᱤ ᱠᱟᱜᱼᱟ? ᱥᱟᱲᱟ, ᱟᱯᱮ ᱠᱷᱟᱹᱛᱤᱨ ᱟᱞᱮᱭᱟᱜ ᱡᱟᱹᱯᱤᱫ ᱚᱴᱟᱝ ᱟᱠᱟᱱᱟ᱾ ᱠᱳᱨᱳᱱᱟ ᱵᱮᱢᱟᱨ ᱠᱷᱟᱹᱛᱤᱨ ᱠᱣᱟᱨᱮᱱᱴᱟᱭᱤᱱ ᱥᱮᱱᱴᱟᱨ ᱨᱮ ᱢᱮᱱᱟᱜ ᱯᱮᱭᱟ ᱟᱨ ᱟᱯᱮ ᱫᱚ ᱱᱚᱰᱮ ᱫᱩᱞᱟᱹᱲ ᱯᱮ ᱪᱟᱹᱞᱩ ᱠᱟᱜᱼᱟ ᱵᱟ? ᱮᱭᱟᱢ ᱪᱟᱞᱟᱜ ᱠᱟᱱᱟ ᱥᱮ ᱟᱨᱦᱚᱸ ᱛᱤᱸᱜᱩ ᱛᱷᱤᱨ ᱟᱛᱮ ᱮᱢ ᱠᱚᱭᱚᱜ ᱠᱟᱜᱼᱟ ᱵᱟ? ᱢᱤᱫ ᱫᱷᱟᱣ ᱞᱟᱝ ᱛᱷᱟᱯᱟᱢᱮᱭᱟ, ᱠᱟᱸᱛ ᱠᱚ ᱯᱚᱥᱟᱜ ᱠᱟᱛᱮᱫ ᱦᱟᱱᱛᱮ ᱨᱮᱢ ᱚᱰᱚᱠᱚᱜᱼᱟ ᱦᱟᱸᱜ, ᱵᱩᱡᱷᱟᱹᱣ? ᱣᱟᱨᱰ ᱢᱮᱢᱵᱟᱨ ᱜᱚᱢᱠᱮ, ᱚᱱᱟ ᱵᱷᱩᱞ ᱟᱞᱚᱵᱤᱱ ᱠᱚᱨᱟᱣᱟ᱾ ᱟᱹᱵᱤᱱ ᱡᱩᱫᱤ ᱨᱟᱹᱜᱤ ᱛᱮ ᱡᱟᱦᱟᱸᱭ ᱵᱤᱱ ᱛᱷᱟᱯᱟᱣᱟᱭᱟ ᱥᱮ, ᱟᱹᱵᱤᱱ ᱦᱚᱸ ᱠᱳᱨᱳᱱᱟ ᱧᱟᱢ ᱵᱤᱱᱟ᱾ ᱚᱱᱟ ᱜᱮᱛᱚ ᱥᱟᱨ ᱟᱹᱰᱤ ᱢᱩᱥᱠᱤᱞ ᱵᱮᱯᱟᱨ ᱢᱟ᱾ ᱟᱹᱞᱤᱧ ᱡᱟᱦᱟᱸᱭ ᱞᱤᱧ ᱨᱟᱹᱜᱤᱭᱟᱭ ᱠᱟᱱᱟ, ᱩᱱᱤ ᱦᱚᱸ ᱵᱟᱹᱞᱤᱧ ᱛᱷᱟᱯᱟ ᱫᱟᱲᱟᱭ ᱠᱟᱱᱟ᱾ ᱚᱱᱟ ᱠᱷᱟᱹᱛᱤᱨ ᱞᱤᱧ ᱢᱮᱱᱮᱫ ᱛᱟᱦᱮᱸᱜᱼᱟ, ᱟᱹᱵᱤᱱ ᱡᱩᱫᱤ ᱱᱟᱥᱮᱱᱟᱜ ᱵᱤᱱ ᱜᱚᱲᱚᱣᱟᱞᱤᱧᱟ, ᱛᱚᱵᱮ ᱟᱨ ᱠᱤᱪᱷᱩ ᱫᱤᱱ ᱱᱚᱰᱮ ᱞᱤᱧ ᱛᱟᱦᱮᱱᱟ, ᱟᱨ ᱵᱟᱝᱠᱷᱟᱱ ᱫᱚ ᱟᱹᱞᱤᱧ ᱦᱚᱸᱞᱤᱧ ᱧᱤᱨᱟ᱾ ᱮᱠᱪᱩᱭᱮᱞᱤ ᱣᱟᱨᱰ ᱢᱮᱢᱵᱟᱨ ᱜᱚᱢᱠᱮ, ᱠᱟᱛᱷᱟ ᱫᱚ ᱦᱩᱭᱩᱜ ᱠᱟᱱᱟ, ᱤᱧ ᱡᱩᱫᱤ ᱥᱚᱨᱯᱚᱧᱪ ᱨᱤᱧ ᱛᱟᱦᱮᱸ ᱠᱚᱜᱼᱟ, ᱛᱚᱵᱮ ᱫᱚᱧ ᱜᱚᱲᱚ ᱠᱮᱢᱟ᱾ ᱪᱮᱫᱟᱜ ᱥᱮ ᱱᱤᱛ ᱫᱚ ᱥᱚᱨᱯᱚᱧᱪ ᱨᱮᱫᱚ ᱵᱟᱹᱱᱩᱜ ᱤᱧᱟ᱾ ᱤᱧ ᱱᱤᱛᱚᱜ ᱧᱮᱞᱤᱧ ᱢᱮ ᱚᱠᱟ ᱞᱮᱠᱟ ᱤᱧᱟᱹᱜ ᱜᱮᱴᱚᱯ᱾ ᱢᱟᱲᱟᱝ ᱫᱚ ᱤᱧ ᱫᱚ ᱫᱚᱛᱚ ᱠᱚ ᱦᱚᱨᱚᱜ ᱠᱟᱛᱮ ᱤᱧ ᱛᱟᱦᱮᱱ ᱛᱟᱦᱮᱸᱜᱼᱟ, ᱱᱮᱛᱟᱨ ᱫᱚ ᱵᱞᱮᱡᱟᱨ ᱠᱚ ᱠᱩᱴ ᱠᱚ ᱦᱚᱨᱚᱜ ᱠᱟᱛᱮ ᱤᱧ ᱛᱟᱦᱮᱱ ᱠᱟᱱᱟ᱾ ᱢᱮᱱᱫᱚ ᱩᱲᱤᱥᱥᱟ ᱥᱚᱨᱠᱟᱨ ᱡᱟᱦᱟᱸ ᱞᱮᱠᱟᱭ ᱮᱱᱟᱣᱩᱱᱥ ᱠᱮᱜᱼᱟᱭ ᱡᱮ ᱡᱟᱦᱟᱸ ᱛᱤᱱᱟᱹᱜ ᱥᱚᱨᱯᱚᱧᱪ ᱢᱮᱱᱟᱜ ᱯᱮᱭᱟ, ᱩᱱᱠᱩ ᱫᱚ ᱡᱷᱚᱛᱚ ᱠᱚᱞᱮᱠᱴᱚᱨ ᱫᱟᱭᱤᱛᱛᱚ ᱯᱮ ᱧᱟᱢ ᱠᱮᱜᱼᱟ᱾ ᱢᱮᱱᱫᱚ ᱤᱧ ᱫᱚ ᱱᱤᱛᱚᱜ ᱫᱚ ᱠᱚᱞᱮᱠᱴᱚᱨ ᱟᱠᱟᱱᱟᱹᱧ᱾ ᱚᱱᱟ ᱠᱷᱟᱹᱛᱤᱨ ᱤᱧ ᱫᱚ ᱱᱤᱛ ᱫᱚ ᱟᱨᱟᱢ ᱥᱮ ᱠᱟᱹᱴᱤᱡ ᱤᱧ ᱫᱩᱲᱩᱵᱼᱟ, ᱠᱚᱞᱮᱠᱴᱚᱨ ᱞᱮᱠᱟ ᱠᱟᱹᱴᱤᱡ ᱚᱰᱚᱨ ᱠᱚᱧ ᱮᱢᱟ, ᱵᱟᱹᱧ ᱠᱟᱹᱢᱤᱭᱟ᱾ ᱚᱱᱟ ᱠᱷᱟᱹᱛᱤᱨ ᱵᱟᱹᱧ ᱜᱚᱲᱚᱣᱟᱢ ᱠᱟᱱᱟ, ᱵᱩᱡᱷᱟᱹᱣ ᱥᱮ? ᱤᱧ ᱫᱚ ᱱᱤᱛᱚᱜ ᱫᱚ ᱠᱚᱞᱮᱠᱴᱚᱨ ᱟᱠᱟᱱᱟᱹᱧ ᱥᱮ᱾ ᱟᱪᱪᱷᱟ ᱥᱚᱨᱯᱚᱧᱪ ᱜᱚᱢᱠᱮ, ᱡᱩᱫᱤ ᱥᱚᱨᱯᱚᱧᱪ ᱠᱚᱞᱮᱠᱴᱚᱨ ᱫᱟᱭᱤᱛᱛᱚᱭ ᱧᱟᱢᱮᱜᱼᱟᱭ, ᱛᱚᱵᱮ ᱣᱟᱨᱰ ᱢᱮᱢᱵᱟᱨ ᱫᱚ ᱪᱮᱫ ᱫᱟᱭᱤᱛᱛᱚᱭ ᱧᱟᱢᱟᱭ? ᱣᱟᱨᱰ ᱢᱮᱢᱵᱟᱨ ᱫᱚ ᱵᱤᱰᱤᱳ ᱫᱟᱭᱤᱛᱛᱚ ᱟᱨ ᱵᱟᱝᱠᱷᱟᱱ ᱛᱚᱦᱥᱤᱞᱫᱟᱨ ᱫᱟᱭᱤᱛᱛᱚ᱾ ᱢᱮᱱᱫᱚ ᱥᱚᱨᱯᱚᱧᱪ ᱦᱩᱭᱩᱜ ᱠᱟᱱᱟᱭ ᱟᱭᱮᱮᱥ ᱚᱯᱷᱤᱥᱚᱨ ᱟᱨ ᱵᱤᱰᱤᱳ ᱵᱟᱠᱷᱟᱡ ᱛᱚᱦᱥᱤᱞᱫᱟᱨ ᱫᱚᱭ ᱦᱩᱭᱩᱜ ᱠᱟᱱᱟᱭ ᱳᱮᱮᱥ ᱚᱯᱷᱤᱥᱚᱨ᱾ ᱚᱱᱟ ᱠᱷᱟᱹᱛᱤᱨ ᱤᱧ ᱫᱚ ᱱᱤᱛ ᱫᱚ ᱵᱤᱰᱤᱳ ᱠᱟᱹᱱᱟᱹᱧ, ᱢᱮᱱᱫᱚ ᱵᱞᱚᱠ ᱰᱮᱵᱷᱞᱚᱯᱢᱮᱱᱴᱟᱞ ᱚᱯᱷᱤᱥᱚᱨ᱾ ᱣᱟᱨᱰ ᱢᱮᱢᱵᱟᱨ ᱜᱚᱢᱠᱮ, ᱵᱞᱚᱠ ᱰᱮᱵᱷᱞᱚᱯᱢᱮᱱᱴᱟᱞ ᱫᱚ ᱵᱟᱝᱟ, ᱵᱞᱚᱠ ᱰᱮᱵᱷᱞᱚᱯᱢᱮᱱᱴ ᱚᱯᱷᱤᱥᱚᱨ᱾ ᱦᱳᱭ, ᱚᱱᱟ ᱫᱚ ᱡᱟᱦᱟᱸ ᱠᱟᱱ ᱜᱮ, ᱥᱚᱨᱯᱚᱧᱪ ᱜᱚᱢᱠᱮ, ᱤᱧ ᱦᱚᱸ ᱛᱮᱦᱮᱧ ᱠᱷᱚᱱ ᱫᱚ ᱵᱟᱹᱧ ᱠᱟᱹᱢᱤᱭᱟ, ᱪᱮᱫᱟᱜ ᱥᱮ ᱤᱧ ᱢᱟ ᱵᱤᱰᱤᱳ ᱠᱟᱹᱱᱟᱹᱧ ᱥᱮ, ᱤᱧ ᱦᱚᱸ ᱛᱮᱦᱮᱧ ᱠᱷᱚᱱ ᱫᱚ ᱚᱰᱚᱨ ᱠᱚᱧ ᱮᱢ ᱵᱟᱲᱟᱭᱟ᱾ ᱟᱪᱪᱷᱟ ᱣᱟᱨᱰ ᱢᱮᱢᱵᱟᱨ ᱜᱚᱢᱠᱮ, ᱟᱢ ᱡᱩᱫᱤ ᱵᱤᱰᱤᱳ ᱯᱳᱥᱴ ᱮᱢ ᱦᱟᱛᱟᱣᱟ, ᱛᱚᱵᱮ ᱫᱚ ᱟᱢᱟᱜ ᱯᱳᱥᱴ ᱫᱚ ᱚᱠᱚᱭ ᱦᱟᱛᱟᱣᱟᱭ? ᱟᱨ ᱵᱟᱝ ᱱᱚᱣᱟ ᱠᱣᱟᱨᱮᱱᱴᱟᱭᱤᱱ ᱥᱮᱱᱴᱟᱨ ᱨᱮᱫᱚ ᱚᱠᱚᱭ ᱰᱤᱭᱩᱴᱤᱭᱟᱭ? ᱧᱮᱞ ᱵᱤᱱ ᱥᱚᱨᱯᱚᱧᱪ ᱜᱚᱢᱠᱮ, ᱱᱚᱰᱮ ᱫᱚ ᱡᱷᱚᱛᱚ ᱦᱚᱲ ᱜᱮᱵᱚᱱ ᱯᱨᱚᱢᱳᱥᱚᱱᱚᱜ ᱠᱟᱱᱟ᱾ ᱥᱚᱨᱯᱚᱧᱪ ᱮ ᱯᱨᱚᱢᱳᱥᱚᱱ ᱱᱟᱭ ᱠᱚᱞᱮᱠᱴᱚᱨ ᱛᱮ, ᱣᱟᱨᱰ ᱢᱮᱢᱵᱟᱨ ᱮ ᱯᱨᱚᱢᱳᱥᱚᱱ ᱱᱟᱭ ᱚᱠᱟᱨᱮ? ᱵᱤᱰᱤᱳ ᱛᱮ᱾ ᱛᱚᱵᱮ ᱫᱚ ᱥᱚᱨᱯᱚᱧᱪ ᱟᱨ ᱣᱟᱨᱰ ᱢᱮᱢᱵᱟᱨ ᱯᱳᱥᱴ ᱫᱚ ᱠᱷᱟᱹᱞᱤᱭᱮᱱᱟ᱾ ᱥᱚᱨᱯᱚᱧᱪ ᱯᱳᱥᱴ ᱛᱮ ᱯᱨᱚᱢᱳᱥᱚᱱᱚᱜ ᱟᱭ ᱚᱠᱚᱭ? ᱢᱟᱹᱡᱷᱤ ᱦᱟᱲᱟᱢ᱾ ᱟᱨ ᱣᱟᱨᱰ ᱢᱮᱢᱵᱟᱨ ᱯᱳᱥᱴ ᱛᱮ ᱯᱨᱚᱢᱳᱥᱚᱱᱚᱜ ᱟᱭ ᱜᱚᱰᱮᱛ ᱦᱟᱲᱟᱢ᱾ ᱦᱮᱸ, ᱢᱟᱹᱡᱷᱤ ᱦᱟᱲᱟᱢ ᱟᱨ ᱜᱚᱰᱮᱛ ᱦᱟᱲᱟᱢ ᱥᱚᱨᱯᱚᱧᱪ ᱟᱨ ᱣᱟᱨᱰ ᱢᱮᱢᱵᱟᱨ ᱯᱳᱥᱴ ᱠᱤᱱ ᱦᱟᱛᱟᱣᱟ, ᱟᱨ ᱵᱟᱝ ᱩᱱᱠᱤᱱ ᱦᱮᱡ ᱠᱟᱛᱮᱫ ᱠᱣᱟᱨᱮᱱᱴᱟᱭᱤᱱ ᱥᱮᱱᱴᱟᱨ ᱨᱮᱠᱤᱱ ᱰᱤᱭᱩᱴᱤᱭᱟ? ᱪᱮᱫ ᱠᱚᱵᱤᱱ ᱞᱟᱹᱭᱮᱜᱼᱟ ᱣᱟᱨᱰ ᱢᱮᱢᱵᱟᱨ ᱜᱚᱢᱠᱮ? ᱟᱹᱞᱤᱧ ᱢᱟ ᱪᱮᱫ ᱦᱚᱸ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱩᱱᱠᱤᱱ ᱡᱩᱫᱤ ᱱᱚᱣᱟ ᱯᱳᱥᱴ ᱨᱮ ᱵᱟᱵᱚᱱ ᱫᱚᱦᱚ ᱠᱤᱱᱟ, ᱛᱚᱵᱮ ᱫᱚ ᱟᱨ ᱵᱟᱨ ᱦᱚᱲ ᱱᱚᱣᱟ ᱯᱳᱥᱴ ᱨᱮ ᱟᱹᱜᱩ ᱦᱩᱭᱩᱜᱼᱟ᱾ ᱢᱮᱱᱫᱚ ᱯᱨᱟᱭᱢᱟᱨᱤ ᱥᱠᱩᱞ ᱢᱟᱥᱴᱟᱨ, ᱩᱱᱠᱤᱱ ᱫᱚ ᱥᱚᱨᱯᱚᱧᱪ ᱯᱳᱥᱴ ᱨᱮ, ᱟᱨ ᱚᱝᱜᱚᱱᱵᱟᱲᱤ ᱫᱤᱫᱤ ᱫᱚ ᱣᱟᱨᱰ ᱢᱮᱢᱵᱟᱨ ᱯᱳᱥᱴ ᱨᱮ᱾ ᱟᱨ ᱟᱞᱟᱝ ᱢᱟᱞᱟᱝ ᱯᱨᱚᱢᱳᱥᱚᱱ ᱱᱟ, ᱟᱞᱟᱝ ᱫᱚ ᱠᱷᱟᱹᱞᱤ ᱚᱰᱟᱨ ᱞᱟᱝ ᱮᱢᱟ᱾ ᱫᱷᱟᱹᱴ ᱣᱟᱨᱰ ᱢᱮᱢᱵᱟᱨ ᱜᱚᱢᱠᱮ, ᱟᱢ ᱫᱚ ᱪᱮᱫ ᱠᱚᱢ ᱞᱟᱹᱭᱮᱜᱼᱟ? ᱤᱧ ᱫᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱚᱠᱚᱭ ᱠᱚ ᱚᱠᱟ ᱰᱤᱭᱩᱴᱤ ᱠᱚᱨᱮᱢ ᱞᱟᱜᱟᱣ ᱠᱚᱣᱟ, ᱟᱢᱟᱜ ᱠᱟᱛᱷᱟ ᱟᱸᱡᱚᱢ ᱛᱮ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱭᱟ, ᱤᱧ ᱫᱚ ᱠᱚᱞᱮᱠᱴᱚᱨ ᱫᱟᱭᱤᱛᱛᱚᱧ ᱦᱟᱛᱟᱣ ᱠᱮᱜᱼᱟ᱾ ᱭᱟ, ᱟᱢ ᱦᱚᱸ ᱛᱟ ᱵᱚᱞᱤ ᱟᱢ ᱦᱚᱸᱢ ᱯᱨᱚᱢᱳᱥᱚᱱᱚᱜᱼᱟ? ᱭᱟ, ᱡᱷᱚᱛᱚ ᱦᱚᱲ ᱯᱮ ᱯᱨᱚᱢᱳᱥᱚᱱᱚᱜᱼᱟ ᱥᱮ ᱪᱮᱫ? ᱭᱟ, ᱚᱱᱠᱟ ᱫᱚ ᱵᱟᱭ ᱜᱟᱱᱚᱜᱼᱟ᱾ ᱟᱢ ᱫᱚ ᱱᱚᱰᱮ ᱜᱮ ᱰᱤᱭᱩᱴᱤ ᱛᱟᱞᱟᱝ ᱢᱮ᱾ ᱟᱪᱪᱷᱟ, ᱴᱷᱤᱠ ᱜᱮᱭᱟ, ᱛᱮᱦᱮᱧ ᱚᱠᱛᱚ ᱠᱚ ᱦᱩᱭᱱᱟ, ᱤᱧ ᱠᱟᱹᱴᱤᱡ ᱢᱤᱴᱤᱝ ᱤᱧ ᱪᱟᱞᱟᱜᱼᱟ᱾ ᱟᱢ ᱫᱚ ᱫᱩ ᱥᱮᱱᱚᱜ ᱛᱟᱞᱟᱝ ᱢᱮ, ᱠᱳᱣᱟᱨᱮᱱᱴᱟᱭᱤᱱ ᱥᱮᱱᱴᱟᱨ ᱨᱮ ᱰᱤᱭᱩᱴᱤ ᱛᱟᱞᱟᱝ ᱢᱮ᱾ ᱦᱩᱭᱱᱟ? ᱟᱨ ᱥᱩᱵᱤᱫᱷᱟ ᱚᱥᱩᱵᱤᱫᱷᱟ ᱡᱷᱚᱛᱚᱱᱟᱜ ᱡᱟᱱᱟᱣᱟᱹᱧ ᱢᱮ᱾ ᱮ ᱥᱚᱨᱯᱚᱧᱪ ᱜᱚᱢᱠᱮ, ᱥᱚᱨᱯᱚᱧᱪ ᱜᱚᱢᱠᱮ, ᱠᱟᱛᱷᱟ ᱟᱸᱡᱚᱢ ᱵᱮᱱ᱾ ᱫᱷᱟᱹᱴ, ᱠᱟᱛᱷᱟ ᱜᱮ ᱵᱟᱝᱠᱤᱱ ᱟᱸᱡᱚᱢ ᱞᱮᱜᱼᱟ ᱥᱚᱨᱯᱚᱧᱪ ᱜᱚᱢᱠᱮ᱾ ᱟᱹᱵᱤᱱ ᱢᱟᱵᱤᱱ ᱠᱚᱞᱮᱠᱴᱚᱨ ᱮᱱᱟ, ᱟᱹᱞᱤᱧ ᱡᱩᱫᱤ ᱞᱤᱧ ᱵᱤᱰᱤᱳᱜᱼᱟ, ᱚᱥᱩᱵᱤᱫᱷᱟ ᱪᱮᱫ? ᱱᱩᱭ ᱩᱰᱤᱥᱟ ᱥᱚᱨᱠᱟᱨ ᱦᱚᱸ ᱟᱹᱰᱤ ᱮᱴᱟᱜ ᱥᱤᱥᱴᱮᱢᱮ ᱩᱰᱩᱠ ᱠᱮᱜᱼᱟᱭ᱾ ᱱᱩᱠᱩ ᱥᱚᱨᱯᱚᱧᱪ ᱫᱚ ᱡᱷᱚᱛᱚᱭ ᱠᱚᱞᱮᱠᱴᱚᱨ ᱠᱮᱫ ᱠᱚᱣᱟᱭ, ᱟᱨ ᱣᱟᱨᱰ ᱢᱮᱢᱵᱚᱨ ᱠᱷᱟᱱ ᱫᱚ ᱵᱟᱭ ᱠᱷᱟᱹᱛᱤᱨᱟᱜ ᱠᱚᱣᱟᱭ᱾ ᱥᱟᱞᱟ ᱱᱚᱰᱮ ᱰᱤᱭᱩᱴᱤ ᱰᱤᱭᱩᱴᱤ ᱛᱮ ᱵᱚᱛᱚᱨ ᱜᱮ ᱵᱩᱡᱷᱟᱹᱜ ᱠᱟᱱᱟ᱾ ᱟᱯᱱᱟᱨ ᱛᱤᱱ ᱨᱮ ᱡᱩᱫᱤ ᱠᱚᱨᱳᱱᱟ ᱠᱚ ᱧᱟᱢ ᱢᱮᱭᱟ, ᱯᱩᱨᱟᱹᱯᱩᱨᱤ ᱚᱵᱚᱥᱛᱟ ᱠᱷᱟᱨᱟᱯ ᱩᱛᱟᱹᱨᱚᱜᱼᱟ᱾ ᱟᱨ ᱱᱚᱰᱮ ᱠᱷᱚᱡ ᱡᱚᱠᱷᱚᱱ ᱚᱲᱟᱜ ᱛᱤᱧ ᱥᱮᱱᱚᱜ ᱠᱟᱱᱟ, ᱚᱲᱟᱜ ᱨᱮᱠᱚ ᱢᱤᱛᱟᱹᱧ ᱠᱟᱱᱟ, "ᱟᱢ ᱦᱳᱢ ᱠᱳᱣᱟᱨᱮᱱᱴᱟᱭᱤᱱ ᱠᱟᱛᱮᱫ ᱛᱟᱦᱮᱱ ᱢᱮ᱾" ᱭᱟ, ᱤᱧᱤᱡ ᱮᱨᱟ ᱦᱚᱸ ᱥᱩᱨ ᱛᱮ ᱵᱟᱭ ᱦᱤᱡᱩᱜ ᱠᱟᱱᱟᱭ᱾ ᱢᱤᱛᱟᱹᱧ ᱠᱟᱱᱟᱭ, "ᱟᱢ ᱫᱚ ᱠᱳᱣᱟᱨᱮᱱᱴᱟᱭᱤᱱ ᱥᱮᱱᱴᱟᱨ ᱨᱮᱢ ᱛᱟᱦᱮᱸ ᱠᱟᱱᱟ, ᱚᱸᱰᱮ ᱠᱷᱚᱱᱮᱢ ᱦᱮᱡ ᱟᱠᱟᱱᱟ, ᱠᱚᱨᱳᱱᱟ ᱵᱮᱢᱟᱨ ᱠᱚ ᱯᱟᱞᱮᱢ ᱟᱹᱜᱩ ᱠᱟᱜᱼᱟ, ᱚᱱᱟ ᱠᱷᱟᱹᱛᱤᱨ ᱚᱠᱚᱭ ᱦᱚᱸ ᱥᱩᱨ ᱛᱮ ᱵᱟᱝ ᱠᱚ ᱵᱷᱤᱲᱟᱹᱜ ᱠᱟᱱᱟ᱾" ᱭᱟ, ᱯᱩᱨᱟᱹᱯᱩᱨᱤᱧ ᱡᱟᱞᱟ ᱪᱟᱵᱟᱭᱮᱱᱟ᱾ ᱥᱟᱞᱟ ᱱᱚᱣᱟ ᱠᱳᱣᱟᱨᱮᱱᱴᱟᱭᱤᱱ ᱥᱮᱱᱴᱟᱨ ᱨᱮ ᱛᱟᱦᱮᱸ ᱛᱟᱦᱮᱸ ᱛᱮ ᱤᱧ ᱦᱚᱸᱧ ᱯᱟᱜᱽᱞᱟ ᱪᱟᱵᱟᱭᱮᱱᱟ᱾ ᱥᱟᱨᱟ ᱜᱷᱟᱹᱲᱤ ᱜᱮ ᱰᱤᱭᱩᱴᱤ, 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 ᱰᱤᱭᱩᱴᱤ᱾ ᱥᱤᱧ ᱵᱮᱲᱟ ᱦᱚᱸ ᱰᱤᱭᱩᱴᱤ, ᱧᱤᱫᱟᱹ ᱵᱮᱲᱟ ᱦᱚᱸ ᱰᱤᱭᱩᱴᱤ᱾ ᱡᱚᱢ ᱵᱤᱫᱟᱹᱞ ᱛᱮᱫᱚ ᱮᱠᱮᱱ ᱨᱚᱦᱚᱲ ᱨᱩᱴᱤ᱾ ᱪᱮᱫᱟᱜ ᱭᱟ ᱵᱟᱢ ᱤᱡᱟ ᱠᱩᱴᱤ ᱠᱩᱴᱤ? ᱦᱟᱭ ᱨᱮ ᱪᱚᱴ ᱪᱟᱸᱫᱚ, ᱟᱢ ᱜᱮ ᱦᱚᱨ ᱩᱫᱩᱜ ᱟᱹᱧ ᱢᱮ, ᱤᱧ ᱫᱚ ᱚᱠᱟ ᱥᱮᱱᱤᱧ ᱥᱮᱱᱚᱜᱼᱟ? ᱟᱨ ᱵᱟᱝᱠᱷᱟᱱ ᱫᱚ ᱤᱧ ᱫᱚ ᱰᱤᱭᱩᱴᱤ ᱰᱤᱭᱩᱴᱤ ᱛᱮᱜᱮ ᱱᱚᱰᱮ ᱜᱤᱧ ᱜᱚᱡ ᱱᱟᱯᱚᱲᱚᱜᱼᱟ᱾